ᱫᱤᱥᱚᱢ ᱯᱮᱲᱟ ᱠᱚ ᱡᱚᱦᱟᱨ᱾ ᱟᱹᱞᱤᱧ ᱜᱮ ᱢᱟᱹᱱ ᱥᱩᱨᱟᱹᱭ ᱦᱟᱸᱥᱫᱟ, ᱟᱹᱛᱩ ᱵᱚᱰ ᱯᱟᱠᱷᱱᱟ, ᱯᱳᱥᱴ ᱚᱯᱷᱤᱥ ᱥᱟᱱ ᱯᱟᱠᱷᱱᱟ, ᱡᱤᱞᱟ ᱢᱚᱭᱩᱨᱵᱷᱚᱸᱡᱽ, ᱯᱩᱞᱤᱥ ᱥᱴᱮᱥᱚᱱ ᱨᱟᱭᱨᱚᱝᱯᱩᱨ, ᱟᱨ ᱯᱚᱱᱚᱛ ᱫᱚ ᱳᱰᱤᱥᱟ, ᱫᱤᱥᱚᱢ ᱤᱱᱰᱤᱭᱟ ᱥᱤᱧᱚᱛ᱾ ᱛᱮᱦᱮᱧᱟᱜ ᱥᱟᱛᱟᱢ ᱫᱚ ᱟᱹᱞᱤᱧᱟᱜ ᱡᱤᱭᱚᱱ ᱠᱟᱹᱦᱱᱤ ᱤᱫᱤ ᱠᱟᱛᱮ ᱢᱤᱫ ᱵᱟᱨ ᱯᱚᱫ ᱵᱚᱱ ᱯᱷᱚᱴᱮᱞ ᱥᱚᱫᱚᱨᱮᱜᱼᱟ᱾ ᱚᱱᱟ ᱠᱚᱫᱚ ᱡᱟᱦᱟᱸ ᱜᱮ ᱦᱩᱭ ᱟᱠᱟᱱᱟ ᱡᱤᱭᱚᱱ ᱰᱟᱦᱟᱨ ᱨᱮ ᱟᱹᱰᱤ ᱢᱟᱨᱟᱝ ᱢᱟᱨᱟᱝ ᱜᱷᱚᱴᱚᱱ ᱠᱟᱱᱟ᱾ ᱟᱨ ᱚᱱᱟ ᱠᱚᱨᱮ ᱠᱷᱚᱱ ᱪᱮᱫ ᱞᱮᱠᱟ ᱨᱮ ᱵᱚᱸᱜᱟ ᱫᱟᱲᱮ, ᱫᱷᱚᱨᱚᱢ ᱫᱟᱲᱮ ᱦᱚᱛᱮᱛᱮ ᱵᱚᱱ ᱫᱩᱜ ᱫᱚᱦᱚ ᱟᱠᱟᱱᱟ, ᱚᱱᱟ ᱠᱚᱫᱚ ᱦᱩᱭᱩᱜ ᱠᱟᱱᱟ, ᱢᱤᱫ ᱨᱮᱫᱚ ᱪᱟᱢᱯᱟᱫᱟ ᱥᱤᱫ ᱜᱩᱨᱩ, ᱜᱩᱨᱩ ᱧᱩᱛᱩᱢ ᱫᱚ ᱢᱟᱹᱱ ᱫᱩᱠᱷᱤᱥᱟᱢ ᱦᱟᱸᱥᱫᱟ, ᱫᱚᱥᱟᱨ ᱨᱮᱫᱚ ᱠᱮᱸᱫᱩᱲᱤᱭᱟᱹ ᱟᱹᱛᱩ ᱫᱷᱚᱨᱚᱢ ᱜᱩᱨᱩ ᱫᱟᱲᱮ, ᱜᱩᱨᱩ ᱧᱩᱛᱩᱢ ᱫᱚ ᱢᱟᱹᱱ ᱫᱩᱞᱟᱹ ᱦᱮᱢᱵᱨᱚᱢ, ᱛᱮᱥᱟᱨ ᱨᱮᱫᱚ ᱥᱚᱦᱟᱜᱽᱯᱩᱨ ᱟᱹᱛᱩ ᱥᱤᱫ ᱜᱩᱨᱩ ᱫᱟᱲᱮ, ᱜᱩᱨᱩ ᱧᱩᱛᱩᱢ ᱫᱚ ᱢᱟᱹᱱ ᱫᱤᱵᱟᱠᱚᱨ ᱴᱩᱰᱩ᱾ ᱱᱩᱠᱩ ᱠᱚᱜᱮ ᱟᱹᱞᱤᱧ ᱫᱚ ᱡᱟᱦᱟᱸ ᱜᱮ ᱡᱤᱭᱚᱱ ᱰᱟᱦᱟᱨ ᱨᱮ ᱫᱩᱠ ᱫᱟᱸᱫᱮ ᱯᱤᱲᱟᱹ ᱯᱷᱟᱸᱰᱟ ᱪᱮ ᱢᱤᱫ ᱟᱹᱲᱟᱹᱛᱮ ᱢᱮᱱ ᱞᱮᱠᱷᱟᱱ ᱫᱩᱠ ᱫᱚᱨᱭᱟ ᱠᱷᱚᱱ ᱠᱚ ᱚᱣᱟᱨ ᱚᱰᱚᱠ ᱟᱠᱟᱫ ᱞᱤᱧᱟ᱾ ᱚᱱᱟ ᱞᱮᱠᱟᱛᱮ ᱩᱱᱠᱩ ᱠᱚᱫᱚ ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱢᱟ ᱛᱚᱵᱮ ᱠᱷᱟᱱ ᱛᱮᱦᱮᱧᱟᱜ ᱠᱷᱟᱴᱚ ᱢᱟᱪᱷᱟ ᱡᱤᱭᱚᱱ ᱰᱟᱦᱟᱨ ᱠᱟᱹᱦᱱᱤ ᱫᱚ ᱱᱤᱱᱟᱹᱜ ᱨᱮᱜᱮ ᱵᱚ ᱢᱩᱪᱟᱹᱫ ᱠᱮᱜᱼᱟ᱾ ᱡᱚᱦᱟᱨ᱾ ᱞᱟᱥᱟᱬᱦᱮᱫ ᱜᱮ, ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ᱾ ᱟᱢᱟᱜ ᱢᱟᱭᱟ ᱢᱟᱦᱟᱲᱟ ᱞᱟᱥᱟᱬᱦᱮᱫ ᱜᱮ, ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ᱾ ᱟᱢᱟᱜ ᱢᱟᱭᱟ ᱢᱟᱦᱟᱲᱟ ᱫᱷᱚᱨᱢᱚ ᱞᱟᱥᱟᱬᱦᱮᱫ ᱜᱮ᱾